ᱛᱮᱦᱮᱧ ᱫᱚ ᱱᱟᱦᱟᱜ ᱚᱠᱟ ᱥᱮᱫ ᱪᱚᱝ, ᱵᱟᱝ ᱫᱚ ᱥᱤᱨᱤᱥᱯᱟᱲ ᱥᱮᱫ ᱟᱨ ᱵᱟᱝ ᱫᱚ ᱵᱟᱹᱣᱱᱤᱯᱟᱲ ᱥᱮᱫ᱾ ᱛᱚ ᱵᱟᱹᱣᱱᱤᱯᱟᱲ ᱨᱮ ᱛᱮᱦᱮᱧ ᱱᱟᱦᱟᱜ ᱦᱟᱴ ᱦᱩᱭᱩᱜᱼᱟ ᱟᱨ ᱥᱤᱨᱤᱥᱯᱟᱲ ᱨᱮᱫᱚ ᱵᱚᱞ ᱮᱱᱮᱡ ᱥᱮᱠᱮᱱᱰ ᱫᱤᱱ ᱦᱩᱭᱩᱜᱼᱟ᱾ ᱟᱫᱚ ᱚᱠᱟ ᱥᱮᱫ ᱞᱮ ᱥᱮᱱᱚᱜ ᱠᱟᱱᱟ ᱵᱟᱞᱮ ᱵᱩᱡᱷᱟᱹᱣ ᱫᱟᱲᱮ ᱟᱠᱟᱫᱼᱟ᱾ ᱟᱨ ᱱᱚᱛᱮ ᱨᱮ ᱛᱟᱞᱮ ᱟᱞᱮᱭᱤᱡ ᱦᱚᱸ ᱴᱤᱢ ᱠᱮᱯᱴᱮᱱ ᱛᱟᱞᱮ ᱢᱮᱱᱟᱭᱟ᱾ ᱟᱨ ᱟᱞᱮᱭᱟᱜ ᱫᱚ ᱱᱟᱦᱟᱜ, ᱟᱵᱚᱣᱟᱜ ᱫᱚ ᱛᱤᱥ ᱦᱮᱱᱟᱜᱼᱟ? ᱟᱵᱚᱣᱟᱜ ᱱᱟᱦᱟᱜ ᱢᱩᱪᱟᱹᱫ 12 ᱛᱟᱹᱨᱤᱠᱷ ᱱᱟᱦᱟᱜ ᱢᱮᱱᱟᱜᱼᱟ ᱛᱟᱵᱚᱱ᱾ ᱛᱚ ᱟᱞᱮᱭᱟᱜ ᱫᱚ ᱱᱟᱦᱟᱜ 12 ᱛᱟᱹᱨᱤᱠᱷ ᱦᱮᱱᱟᱜᱼᱟ, ᱡᱟᱦᱟᱸ ᱜᱮ ᱰᱤ ᱜᱨᱩᱯ ᱨᱮ ᱢᱮᱱᱟᱜᱼᱟ᱾ ᱟᱨ ᱫᱮᱠᱷᱤᱣ ᱟᱞᱮᱭᱟᱜ ᱢᱮᱪ ᱨᱮ ᱱᱟᱦᱟᱜ ᱟᱯᱮ ᱠᱚᱧ ᱟᱹᱜᱩᱭᱮᱫ ᱯᱮᱭᱟ ᱛᱟᱵᱚᱱ᱾ ᱟᱨ ᱪᱮᱫ ᱞᱮᱠᱟ ᱱᱟᱦᱟᱜ ᱠᱚ ᱮᱱᱮᱡ ᱠᱟᱱᱟ ᱠᱚᱲᱟ ᱠᱚ ᱱᱟᱦᱟᱜ, ᱯᱟᱞᱮᱱ ᱱᱟᱦᱟᱜ ᱤᱭᱟᱹ ᱫᱷᱟᱨᱟ ᱞᱮᱠᱟ ᱠᱚ ᱮᱱᱮᱡᱼᱟ ᱱᱟᱦᱟᱜ, ᱩᱱᱠᱩ ᱜᱟᱹᱭ ᱫᱷᱟᱨᱟ ᱞᱮᱠᱟ ᱱᱟᱦᱟᱜ ᱠᱚ ᱮᱱᱮᱡᱼᱟ ᱯᱟᱞᱮᱱ, ᱡᱟᱦᱟᱸ ᱯᱨᱮᱠᱴᱤᱥ ᱨᱤᱧ ᱧᱮᱞ ᱵᱟᱲᱟᱭᱮᱫ ᱠᱚᱣᱟ᱾ ᱛᱚ ᱯᱷᱟᱥᱴ ᱨᱟᱣᱩᱱᱰ ᱨᱮ ᱛᱤᱱᱟᱹᱜ ᱜᱳᱞ ᱞᱮ ᱡᱚᱢᱟ ᱚᱱᱟ ᱦᱚᱸ ᱱᱟᱦᱟᱜ ᱵᱟᱹᱧ ᱵᱟᱲᱟᱭᱟ᱾ ᱛᱚ ᱜᱳᱞ ᱞᱮ ᱡᱚᱢᱟ ᱥᱮ ᱮᱢᱟ ᱠᱚᱣᱟᱞᱮ, ᱟᱫᱚ ᱜᱟᱹᱭ ᱴᱷᱮᱱ ᱦᱚᱸ ᱢᱤᱫ ᱫᱷᱟᱣ ᱫᱚᱠᱚ ᱯᱷᱟᱸᱫᱟ ᱦᱚᱪᱚᱜ ᱜᱮᱭᱟ᱾ ᱟᱫᱚ ᱟᱞᱮ ᱫᱚ ᱢᱚᱱᱮ ᱛᱮᱫᱚ ᱱᱟᱦᱟᱜ ᱜᱟᱹᱭ ᱞᱮᱠᱟ ᱜᱤᱧ ᱵᱷᱟᱹᱵᱤᱭᱮᱫ ᱞᱮᱭᱟ᱾ ᱩᱱᱟᱹᱜ ᱡᱟᱦᱟᱸ ᱛᱤᱱᱟᱹᱜ ᱧᱮᱞᱚᱜ ᱠᱟᱱᱟ ᱯᱷᱟᱥᱴ ᱨᱟᱣᱩᱱᱰ ᱨᱮ ᱮᱱᱮᱡ ᱠᱮᱜᱼᱟ ᱠᱚ, ᱡᱟᱦᱟᱸ ᱮ ᱜᱨᱩᱯ ᱨᱮ ᱡᱟᱦᱟᱸ ᱞᱮᱠᱟ ᱵᱟᱪᱚ ᱧᱮᱞᱚᱜ ᱠᱟᱱ ᱛᱟᱦᱮᱸᱫ, ᱡᱮ ᱟᱹᱰᱤ ᱡᱳᱨ ᱠᱚ ᱮᱱᱮᱡ ᱠᱟᱱ ᱛᱟᱦᱮᱸᱫ, ᱛᱚ ᱚᱱᱟ ᱠᱷᱚᱱ ᱫᱚ ᱟᱵᱚᱣᱟᱜ ᱫᱚ ᱟᱹᱰᱤ ᱠᱚᱢ ᱜᱮᱭᱟ ᱟᱵᱚᱣᱟᱜ ᱫᱚ ᱯᱨᱮᱠᱴᱤᱥ ᱫᱚ, ᱦᱮᱸ ᱪᱮ? ᱦᱳᱭ, ᱦᱳᱭ᱾ ᱟᱫᱚ ᱫᱮᱠᱷᱤᱣ ᱮᱱᱮᱡ ᱵᱷᱤᱛᱟᱹᱨ ᱨᱮ ᱯᱟᱪᱷᱮᱱ ᱪᱚᱝ ᱟᱵᱚ ᱧᱮᱞ ᱛᱮᱦᱚᱸ ᱩᱱᱠᱩ ᱠᱚ ᱦᱟᱨᱟᱥᱢᱮᱱᱴᱚᱜ ᱜᱮᱭᱟ᱾ ᱦᱳᱭ᱾ ᱚᱱᱟ ᱠᱚᱛᱮ ᱦᱚᱸ ᱟᱵᱚ ᱫᱟᱲᱮ ᱦᱩᱭ ᱫᱟᱲᱮᱭᱟᱜ ᱜᱮᱭᱟ᱾ ᱛᱚ ᱧᱮᱞᱟᱵᱚᱱ ᱦᱟᱸᱜ ᱰᱤ ᱜᱨᱩᱯ ᱨᱮ ᱩᱴᱷᱟᱹᱜ ᱠᱟᱱᱟ ᱱᱟᱦᱟᱜ ᱵᱚᱱ ᱥᱤᱨᱤᱥᱯᱟᱲ ᱛᱮ᱾ ᱟᱨ ᱛᱮᱦᱮᱧ ᱫᱚ ᱥᱤᱨᱤᱥᱯᱟᱲ ᱩᱴᱷᱟᱹᱣ ᱦᱩᱭᱩᱜ ᱠᱟᱱᱟ ᱪᱮ ᱵᱟᱝᱟ, ᱚᱱᱛᱮ ᱨᱮ ᱠᱚᱲᱟ ᱢᱮᱱᱟᱜ ᱠᱚᱣᱟ, ᱩᱱᱠᱩ ᱠᱚᱲᱟ ᱴᱷᱮᱱ ᱠᱟᱹᱴᱤᱡ ᱥᱮᱱ ᱠᱟᱛᱮᱫ ᱟᱞᱳᱪᱚᱱᱟ ᱧᱚᱜ ᱦᱩᱭᱩᱜᱼᱟ, ᱚᱠᱟ ᱥᱮᱫ ᱥᱮᱱᱚᱜ ᱦᱩᱭᱩᱜᱼᱟ ᱟᱨ ᱪᱮᱫ ᱠᱚ ᱪᱮᱠᱟ ᱦᱩᱭᱩᱜᱼᱟ ᱛᱮᱦᱮᱧᱟᱜ ᱫᱤᱱ, ᱪᱮ ᱵᱚᱞ ᱮᱱᱮᱡ ᱨᱮᱭᱟᱜ ᱯᱞᱟᱱ ᱯᱨᱳᱜᱨᱟᱢ ᱛᱮᱭᱟᱨ ᱦᱩᱭᱩᱜᱼᱟ᱾ ᱛᱚ ᱜᱟᱯᱟ ᱪᱷᱟᱹᱲᱤ ᱠᱷᱟᱱ ᱜᱮ ᱱᱟᱦᱟᱜ ᱟᱵᱚᱣᱟᱜ ᱢᱮᱭᱟᱝ ᱢᱮᱱᱟᱜᱼᱟ ᱵᱟᱪᱮ? ᱦᱳᱭ, ᱦᱳᱭ᱾ ᱛᱚ ᱵᱚᱞ ᱮᱱᱮᱡ ᱨᱮᱭᱟᱜ ᱯᱞᱟᱱ ᱯᱨᱳᱜᱨᱟᱢ ᱠᱚ ᱚᱠᱟ ᱞᱮᱠᱟ ᱛᱮᱭᱟᱨ ᱦᱩᱭᱩᱜᱼᱟ, ᱚᱱᱟ ᱠᱚᱵᱚᱱ ᱠᱚᱨᱟᱣᱟ, ᱪᱮᱫ ᱠᱚᱵᱚᱱ ᱪᱮᱠᱟᱭᱟ᱾ ᱫᱮᱞᱟ ᱵᱚᱱ ᱛᱚᱵᱮ ᱢᱟᱲᱟᱝ ᱥᱮᱫ ᱵᱚᱱ᱾ ᱦᱟᱱᱛᱮ ᱱᱟᱛᱮ ᱠᱚ ᱦᱚᱲᱟᱡ ᱵᱷᱩᱲᱤᱡ ᱪᱟᱵᱟᱭᱮᱱᱟ ᱯᱟᱞᱮᱱ᱾ ᱪᱮᱫ ᱞᱮᱠᱟ, ᱪᱮᱫ ᱯᱨᱳᱜᱨᱟᱢ ᱯᱮ ᱛᱮᱭᱟᱨᱮᱜᱼᱟ ᱥᱮ ᱚᱠᱟᱛᱮ ᱥᱮᱱᱚᱜ ᱟᱯᱮ ᱥᱮ ᱪᱮᱫ? ᱠᱟᱹᱴᱤᱡ ᱞᱟᱹᱭ ᱢᱮ ᱛᱟᱵᱚᱱ᱾ ᱯᱨᱳᱜᱨᱟᱢ ᱫᱚᱠᱟᱱ ᱥᱮᱫ ᱤᱧ ᱦᱮᱡ ᱞᱮᱱᱟ, ᱟᱪᱪᱷᱟ, ᱫᱚᱠᱟᱱ ᱥᱮᱫ ᱦᱮᱡ ᱞᱮᱱᱟ, ᱥᱟᱢᱯᱩ ᱠᱤᱨᱤᱧ ᱦᱮᱡ ᱞᱮᱱᱟ, ᱟᱨ ᱚᱱᱠᱟ ᱫᱚ ᱪᱮᱫ ᱦᱚᱸ ᱯᱨᱳᱜᱨᱟᱢ ᱠᱚᱫᱚ ᱵᱟᱝ, ᱪᱷᱚᱠ ᱠᱟᱱᱟ ᱛᱚ᱾ ᱟᱨ ᱫᱚᱠᱟᱱ ᱥᱮᱫ ᱦᱮᱡ ᱞᱮᱱ ᱛᱟᱦᱮᱱ᱾ ᱟᱨ ᱱᱚᱛᱮ ᱨᱮ ᱱᱩᱭ ᱛᱟᱵᱚᱱ ᱟᱨᱟᱜ ᱡᱟᱹᱨᱥᱤ ᱠᱟᱛᱮᱫ ᱦᱮᱱᱟᱭᱟ, ᱡᱟᱦᱟᱸ ᱠᱤ ᱥᱩᱭᱮᱴᱟᱨ ᱠᱟᱛᱮᱫ᱾ ᱦᱚᱞᱟᱭ ᱥᱮᱱ ᱞᱮᱱ ᱛᱟᱦᱮᱱ ᱟᱠᱚᱣᱟᱜ ᱥᱠᱩᱞ ᱴᱤᱢ ᱠᱷᱚᱱ, ᱟᱨ ᱪᱮᱫ ᱞᱮᱠᱟ ᱛᱤᱱᱟᱹᱜ ᱜᱳᱞ ᱠᱚ ᱡᱚᱢ ᱠᱮᱜᱼᱟ ᱥᱮ ᱜᱳᱞ ᱠᱚ ᱮᱢᱟᱫ ᱠᱚᱣᱟ, ᱟᱹᱣᱨᱤᱧ ᱵᱟᱲᱟᱭᱟ ᱱᱟᱦᱟᱜ, ᱠᱩᱞᱤ ᱧᱚᱜᱮᱭᱟᱹᱧ ᱛᱚ᱾ ᱦᱚᱞᱟ ᱢᱟᱧ ᱢᱮᱛᱟᱭ ᱠᱟᱱ ᱜᱮ ᱛᱟᱦᱮᱱ, ᱵᱚᱥᱛᱟ ᱠᱚ ᱵᱮᱜᱽ ᱠᱚ ᱤᱫᱤ ᱛᱚᱨᱟᱭ ᱢᱮ, ᱟᱨ ᱡᱟᱦᱟᱸ ᱞᱮᱠᱟ ᱤᱭᱟᱹ ᱥᱟᱞᱟᱜ ᱠᱚ ᱯᱟᱲᱟᱣ ᱞᱮᱱ ᱛᱟᱦᱮᱱ, ᱪᱤᱞᱤ ᱠᱚ ᱢᱮᱛᱟ ᱠᱚᱣᱟ ᱩᱱᱠᱩ ᱫᱚ? ᱢᱟᱛᱟᱞ ᱮᱯᱷᱥᱤ ᱥᱟᱞᱟᱜ᱾ ᱢᱟᱛᱟᱞ ᱮᱯᱷᱥᱤ ᱵᱚᱦᱩᱛ ᱵᱮᱥ ᱮ ᱮᱱᱮᱡ ᱠᱟᱱᱟ, ᱧᱮᱞᱚᱜ ᱠᱟᱱ ᱛᱟᱦᱮᱱᱟ ᱜᱚᱲᱟ ᱜᱟᱹᱰᱭᱟᱹ ᱠᱚᱨᱮ, ᱟᱹᱰᱤ ᱵᱮᱥ ᱮ ᱮᱱᱮᱡ ᱠᱟᱱ ᱛᱟᱦᱮᱱ᱾ ᱟᱨ ᱠᱩᱞᱤᱭᱮᱭᱟ ᱵᱚᱱ ᱦᱟᱸᱜ ᱰᱟᱠᱛᱚᱨ ᱵᱟᱹᱵᱩ ᱪᱮᱫ ᱮ ᱪᱤᱠᱟᱹᱜᱼᱟ, ᱜᱳᱞᱠᱤᱯᱟᱨ ᱠᱟᱱᱟᱭ ᱱᱩᱭ ᱫᱚ᱾ ᱯᱟᱲᱟᱣ ᱞᱮᱱᱟ ᱛᱟᱦᱮᱱ᱾ ᱦᱳᱭ᱾ ᱟᱫᱚ ᱯᱷᱟᱥᱴ ᱨᱟᱣᱩᱱᱰ ᱨᱮ ᱛᱤᱱᱟᱹᱜ ᱜᱳᱞ ᱵᱚᱱ ᱡᱚᱢ ᱠᱮᱜᱼᱟ ᱥᱮ ᱮᱢᱟᱫ ᱠᱚ ᱛᱟᱦᱮᱱ ᱵᱚᱱ, ᱠᱟᱹᱴᱤᱡ ᱞᱟᱹᱭ ᱧᱚᱜ ᱟᱵᱤᱱ ᱠᱟᱹᱴᱤᱡ ᱛᱟᱵᱚᱱ᱾ ᱜᱳᱞ ᱫᱚ ᱯᱷᱟᱥᱴ ᱨᱟᱣᱩᱱᱰ ᱨᱮ ᱮᱢᱟᱫ ᱠᱚ ᱛᱟᱦᱮᱱ᱾ ᱡᱚᱦᱚ ᱢᱟᱛᱟᱞ ᱮᱯᱷᱥᱤ ᱜᱳᱞ ᱞᱟᱫ ᱠᱚ ᱛᱟᱦᱮᱱ ᱯᱮ? ᱦᱳᱭ᱾ ᱛᱚ ᱟᱹᱰᱤ ᱥᱟᱨᱦᱟᱣ ᱤᱧ ᱮᱢᱟ ᱠᱚᱣᱟ ᱥᱠᱩᱞ ᱴᱤᱢ, ᱡᱟᱦᱟᱸ ᱠᱤ ᱱᱩᱠᱩ ᱫᱚ ᱱᱟᱦᱟᱜ ᱟᱵᱚ ᱮᱢ ᱥᱠᱩᱞ ᱜᱤᱫᱽᱨᱟᱹ ᱠᱟᱱᱟ ᱠᱚ, 8 ᱠᱞᱟᱥ ᱠᱷᱚᱱ ᱞᱟᱛᱟᱨ ᱠᱚᱠᱚ ᱮᱱᱮᱡ ᱠᱟᱱ ᱛᱟᱦᱮᱸᱫ᱾ ᱟᱨ ᱢᱟᱛᱟᱞ ᱮᱯᱷᱥᱤ ᱡᱟᱦᱟᱸ ᱞᱮᱠᱟᱱ ᱴᱤᱢ ᱛᱟᱦᱮᱸ ᱠᱟᱱᱟᱭ ᱛᱟᱦᱮᱸᱱ, ᱧᱮᱞ ᱞᱮᱫ ᱟᱹᱧ ᱜᱚᱲᱟ ᱜᱟᱹᱰᱭᱟᱹ ᱨᱮ, ᱟᱹᱰᱤ ᱱᱟᱯᱟᱭ ᱮᱱᱮᱡ ᱠᱟᱱ ᱛᱟᱦᱮᱱ, ᱟᱨ ᱩᱱᱤ ᱢᱟᱛᱟᱞ ᱮᱯᱷᱥᱤ ᱡᱩᱫᱤ ᱦᱚᱞᱟ ᱜᱳᱞ ᱛᱮᱠᱚ ᱦᱮᱨᱟᱣ ᱞᱮᱫᱮᱭᱟ, ᱦᱮᱨᱟᱣ ᱞᱮᱫᱮᱭᱟ ᱯᱮ ᱪᱮ ᱯᱮᱱᱟᱞᱴᱤ ᱨᱮᱯᱮ ᱦᱮᱨᱟᱣᱮᱱᱟ ᱯᱟᱪᱮ? ᱵᱟᱝ, ᱜᱳᱞ ᱞᱮ ᱦᱮᱨᱟᱣ ᱞᱮᱫᱟ᱾ ᱜᱳᱞ ᱨᱮᱯᱮ ᱦᱮᱨᱟᱣ ᱞᱮᱫᱮᱭᱟ᱾ ᱛᱚ ᱟᱯᱮ ᱫᱚ ᱮᱱᱠᱷᱟᱱ ᱚᱠᱟ ᱨᱟᱣᱩᱱᱰ ᱨᱮᱯᱮ ᱦᱮᱨᱟᱣᱮᱱᱟ? ᱛᱷᱟᱨᱰ ᱨᱟᱣᱩᱱᱰ ᱨᱮ ᱟᱞᱮ ᱫᱚ᱾ ᱛᱷᱟᱨᱰ ᱨᱟᱣᱩᱱᱰ ᱨᱮᱯᱮ ᱦᱮᱨᱟᱣᱮᱱᱟ? ᱦᱳᱭ᱾ ᱮ ᱵᱷᱟᱭ, ᱥᱟᱞᱟ ᱛᱷᱟᱨᱰ ᱨᱟᱣᱩᱱᱰ ᱨᱮᱯᱮ ᱦᱮᱨᱟᱣᱮᱱᱟ, ᱛᱚ ᱢᱟᱱᱮ ᱩᱱᱟᱹᱜ ᱵᱮᱥ ᱯᱮ ᱮᱱᱮᱡ ᱠᱟᱱ ᱛᱟᱦᱮᱸᱫ᱾ ᱛᱚ ᱛᱷᱟᱨᱰ ᱨᱟᱣᱩᱱᱰ ᱯᱮ ᱫᱟᱲᱮ ᱞᱮᱱᱠᱷᱟᱱ ᱱᱤᱦᱟᱹᱛᱤ ᱟᱯᱮ ᱦᱩᱱᱟᱹᱝ ᱜᱨᱩᱯ ᱯᱷᱟᱭᱱᱟᱞ ᱢᱮᱪ ᱵᱟᱝᱢᱟ ᱠᱣᱟᱴᱟᱨ ᱯᱷᱟᱭᱱᱟᱞ ᱢᱮᱪ ᱯᱮ ᱥᱮᱱ ᱠᱚᱜᱼᱟ, ᱵᱟᱝ ᱥᱮ? ᱦᱳᱭ᱾ ᱛᱚ ᱵᱷᱟᱜᱽᱭᱚ ᱵᱚᱥᱚᱛᱚ ᱦᱮᱨᱟᱣᱮᱱᱟ ᱵᱚᱱ, ᱟᱨ ᱪᱮᱫ ᱮᱢ ᱪᱤᱠᱟᱹᱭᱟ? ᱛᱚ ᱟᱹᱰᱤ ᱠᱚ ᱠᱩᱥᱤᱥ ᱞᱮᱫ ᱜᱮᱭᱟ᱾ ᱤᱧ ᱫᱩᱧ ᱢᱮᱱᱮᱫ ᱛᱟᱦᱮᱱ ᱯᱟᱞᱮᱱ ᱥᱠᱩᱞ ᱜᱤᱫᱽᱨᱟᱹ ᱩᱱᱟᱹᱜ ᱵᱮᱥ ᱫᱚ ᱱᱟᱦᱟᱜ ᱵᱟᱠᱚ ᱮᱱᱮᱡᱼᱟ, ᱟᱨ ᱡᱟᱦᱟᱸ ᱞᱮᱠᱟ ᱯᱨᱮᱠᱴᱤᱥ ᱠᱚ ᱧᱮᱞᱚᱜ ᱠᱟᱱ ᱛᱟᱦᱮᱸᱫ ᱩᱱᱟᱹᱜ ᱵᱮᱥ ᱫᱚ ᱵᱟᱝ ᱛᱟᱦᱮᱸ ᱞᱮᱱᱟ᱾ ᱡᱚᱛᱚ ᱠᱚᱲᱟ ᱠᱚᱜᱮ ᱱᱟᱦᱟᱜ ᱵᱮᱥ ᱢᱟᱠᱚ ᱮᱱᱮᱡ ᱠᱟᱱ ᱜᱮᱭᱟ᱾ ᱟᱨ ᱠᱟᱹᱴᱤᱡ ᱦᱩᱱᱟᱹᱝ ᱠᱚ ᱪᱮᱥᱴᱟ ᱧᱚᱜ ᱠᱷᱟᱱ ᱫᱟᱲᱮᱭᱟᱜ ᱜᱮᱭᱟ ᱠᱚ ᱦᱩᱱᱟᱹᱝ, ᱟᱵᱚ ᱴᱷᱤᱠ ᱜᱮᱠᱚ ᱮᱱᱮᱡ ᱠᱟᱱᱟ ᱴᱷᱤᱠ ᱫᱚ᱾ ᱴᱷᱤᱠ ᱠᱚ ᱮᱱᱮᱡ ᱠᱟᱱᱟ? ᱜᱮ, ᱦᱳᱭ᱾ ᱛᱚ ᱟᱢ ᱢᱟᱢ ᱧᱮᱞ ᱟᱠᱟᱫ ᱜᱮᱭᱟ, ᱢᱮᱪ ᱦᱚᱸᱢ ᱮᱱᱮᱡ ᱠᱮᱫ ᱜᱮᱭᱟ, ᱵᱟᱰᱟᱭ ᱠᱮᱜ ᱟᱢ ᱚᱠᱟ ᱞᱮᱠᱟ ᱫᱷᱟᱨᱟ ᱮᱱᱮᱡ ᱞᱮᱠᱷᱟᱱ ᱫᱚ ᱟᱵᱚ ᱢᱮᱪ ᱡᱤᱛᱟᱹᱜ ᱟᱵᱚᱱ, ᱚᱱᱟ ᱠᱟᱹᱴᱤᱡ ᱠᱚᱲᱟ ᱠᱚ ᱱᱤᱦᱟᱹᱛᱤ ᱟᱢ ᱥᱚᱪᱮᱛᱚᱱᱮᱢ ᱮᱢᱟ ᱠᱚᱣᱟ᱾ ᱦᱳᱭ᱾ ᱟᱨ ᱛᱮᱦᱮᱧ ᱱᱟᱦᱟᱜ ᱯᱨᱮᱠᱴᱤᱥ ᱫᱤᱱ ᱢᱮᱱᱟᱜᱼᱟ, ᱟᱨ ᱜᱟᱯᱟ ᱦᱚᱸ ᱢᱮᱱᱟᱜᱼᱟ ᱯᱨᱮᱠᱴᱤᱥ ᱫᱤᱱ ᱟᱹᱭᱩᱵ ᱵᱮᱲᱟ᱾ ᱛᱚ ᱜᱟᱯᱟ ᱱᱟᱦᱟᱜ ᱛᱷᱟᱨᱰ ᱫᱤᱱ ᱦᱩᱭᱩᱜ ᱠᱟᱱᱟ, ᱟᱨ ᱢᱮᱭᱟᱝ ᱱᱟᱦᱟᱜ ᱟᱵᱚᱣᱟᱜ ᱢᱮᱱᱟᱜᱼᱟ, ᱡᱟᱦᱟᱸ ᱠᱤ ᱰᱤ ᱜᱨᱩᱯ ᱨᱮ᱾ ᱛᱚ ᱟᱢ ᱱᱤᱦᱟᱹᱛᱤ ᱵᱷᱟᱵᱟᱨᱮᱢ ᱞᱟᱹᱭ ᱟᱠᱚᱣᱟ, ᱟᱨ ᱟᱵᱚᱨᱮᱱ ᱠᱚᱲᱟ ᱠᱚ, ᱟᱵᱚ ᱡᱚ ᱰᱤ ᱜᱨᱩᱯ ᱨᱮ ᱜᱨᱩᱯ ᱪᱟᱢᱯᱤᱭᱟᱱ ᱮᱱᱮᱡ ᱞᱟᱹᱜᱤᱫ ᱢᱟᱱᱮ ᱫᱤᱞᱮᱢ ᱮᱢᱟ ᱠᱚᱣᱟ ᱢᱮᱱᱛᱮᱧ ᱢᱮᱱᱮᱫᱼᱟ᱾ ᱛᱚ ᱥᱟᱭ ᱵᱟᱹᱵᱩ, ᱟᱨ ᱟᱹᱵᱤᱱ ᱛᱟᱵᱚᱱ ᱪᱮᱫ ᱵᱤᱱ ᱢᱮᱱᱮᱫᱼᱟ ᱟᱵᱚᱣᱟᱜ ᱴᱤᱢ ᱨᱮ, ᱡᱟᱦᱟᱸ ᱠᱤ ᱱᱩᱭ ᱫᱚ ᱱᱟᱦᱟᱜ ᱵᱷᱟᱭᱤᱥ ᱠᱮᱯᱴᱮᱱ ᱞᱮᱠᱟᱛᱮ ᱢᱮᱱᱟᱭᱟ ᱱᱟᱦᱟᱜ, ᱥᱟᱭ ᱵᱟᱹᱵᱩ, ᱧᱮᱞᱮ ᱠᱟᱱᱟ ᱯᱮ? ᱥᱟᱭ, ᱪᱮᱫ ᱞᱮᱠᱟᱢ ᱵᱩᱡᱷᱟᱹᱣᱮᱫ ᱛᱟᱢᱟ ᱜᱟᱯᱟ ᱦᱟᱸᱜ ᱢᱮᱪ ᱞᱟᱹᱜᱤᱫ ᱛᱮ, ᱵᱟᱝᱟ ᱢᱮᱭᱟᱝᱟᱜ ᱢᱮᱪ ᱞᱟᱹᱜᱤᱫ ᱛᱮ? ᱟᱹᱰᱤ ᱠᱩᱥᱤ ᱜᱮ, ᱢᱟᱱᱮ ᱢᱮᱭᱟᱝ ᱫᱚ ᱱᱟᱦᱟᱜ ᱚᱠᱚᱭ ᱦᱚᱸ ᱯᱟᱞᱮ ᱵᱟᱠᱚ ᱫᱟᱲᱮᱭᱟᱞᱮ, ᱚᱱᱠᱟ ᱞᱮ ᱯᱨᱮᱠᱴᱤᱥᱮᱜᱼᱟ᱾ ᱟᱹᱰᱤ ᱡᱳᱨ ᱪᱟᱹᱞᱩ ᱟᱠᱟᱱᱟ ᱛᱟᱢᱟᱱ ᱯᱨᱮᱠᱴᱤᱥ᱾ ᱮᱱᱠᱷᱟᱱ ᱪᱮᱫ ᱵᱤᱱ ᱢᱮᱱᱮᱫᱼᱟ ᱟᱹᱵᱤᱱ ᱫᱚ? ᱟᱨ ᱪᱮᱫ ᱱᱟᱦᱟᱜ, ᱜᱟᱯᱟ ᱢᱮᱭᱟᱝ ᱜᱮ ᱱᱟᱦᱟᱜ ᱮᱱᱮᱡ ᱦᱩᱭᱩᱜᱼᱟ᱾ ᱟᱨ ᱡᱟᱦᱟᱸ ᱞᱮᱠᱟ ᱨᱮᱜᱮ ᱫᱟᱲᱮ ᱦᱩᱭᱩᱜᱼᱟ ᱜᱟᱯᱟ ᱢᱮᱭᱟᱝ ᱫᱚ᱾ ᱟᱫᱚ ᱪᱮᱫ ᱞᱮᱠᱟ ᱟᱹᱰᱤ ᱵᱚᱛᱚᱨ ᱵᱚᱛᱚᱨ ᱵᱤᱱ ᱨᱚᱲᱮᱫᱼᱟ ᱟᱹᱵᱤᱱ, ᱚᱰᱤᱭᱮᱱᱥ ᱠᱚᱦᱚᱸ ᱟᱹᱵᱤᱱᱟᱜ ᱵᱷᱚᱭᱮᱥ ᱵᱟᱠᱚ ᱟᱸᱡᱚᱢ ᱫᱟᱲᱮᱭᱟᱜᱼᱟ ᱠᱚ᱾ ᱟᱨ ᱡᱮᱦᱮᱛᱩ ᱟᱹᱵᱤᱱ ᱫᱟᱲᱮᱜ ᱞᱮᱠᱟ ᱵᱤᱱ ᱵᱩᱡᱷᱟᱹᱣᱮᱫᱼᱟ, ᱯᱨᱮᱠᱴᱤᱥ ᱡᱳᱨ ᱦᱩᱭ ᱟᱠᱟᱱᱟ, ᱮᱱᱠᱷᱟᱱ ᱱᱤᱦᱟᱹᱛ ᱠᱟᱹᱴᱤᱡ ᱟᱹᱵᱤᱱ ᱦᱚᱸ ᱠᱚᱲᱟᱢ ᱯᱷᱩᱞᱟᱹᱣ ᱧᱚᱜ ᱠᱟᱛᱮ ᱵᱤᱱ ᱨᱚᱲᱟ ᱥᱮ ᱵᱟᱝᱟ, ᱟᱞᱮ ᱫᱟᱲᱮᱜ ᱜᱮᱭᱟᱞᱮ ᱯᱨᱟᱭ ᱢᱮᱱᱮᱫ ᱟᱹᱧ᱾ ᱟᱨ ᱪᱮᱫ ᱵᱤᱱ ᱢᱮᱱᱮᱫᱼᱟ? ᱦᱳᱭ᱾ ᱦᱮᱸ? ᱦᱳᱭ᱾ ᱟᱨ ᱠᱚᱲᱟ ᱠᱚ ᱪᱮᱫ ᱠᱚ ᱢᱮᱱᱟ ᱱᱚᱣᱟ ᱵᱚᱞ ᱮᱱᱮᱡ ᱵᱤᱥᱚᱭ ᱛᱮ? ᱟᱨ ᱠᱚᱲᱟ ᱠᱚ ᱪᱮᱫ ᱠᱚ ᱢᱮᱱᱟ, ᱥᱮᱱᱚᱜ ᱟᱵᱚ ᱟᱨ ᱵᱚ ᱮᱱᱮᱡᱼᱟ ᱢᱮᱱ ᱫᱚᱠᱚ ᱢᱮᱱᱮᱫᱼᱟ᱾ ᱦᱚᱸ, ᱮᱱᱮᱡ ᱟᱵᱚᱱ, ᱫᱟᱲᱮᱜ ᱟᱵᱚᱱ᱾ ᱦᱳᱭ᱾ ᱟᱨ ᱛᱮᱦᱮᱧ ᱥᱮᱱᱚᱜ ᱨᱮᱭᱟᱜ ᱯᱨᱳᱜᱨᱟᱢ ᱢᱮᱱᱟᱜᱼᱟ? ᱵᱟᱝᱟ, ᱜᱟᱯᱟ ᱜᱮ ᱛᱚ ᱱᱟᱦᱟᱜ᱾ ᱢᱟᱱᱮ ᱚᱠᱚᱭ ᱦᱚᱸ ᱵᱟᱯᱮ ᱥᱮᱱᱚᱜᱼᱟ ᱯᱚᱲᱤᱭᱟᱹ ᱜᱮ? ᱦᱳᱭ᱾ ᱟᱨ ᱢᱮᱪ ᱠᱚ ᱵᱟᱯᱮ ᱧᱮᱞ ᱟᱹᱜᱩ ᱧᱚᱜᱟ, ᱟᱯᱮᱭᱟᱜ ᱢᱮᱪ ᱢᱟᱲᱟᱝ ᱨᱮ ᱪᱮᱫ ᱞᱮᱠᱟ ᱦᱩᱭᱩᱜ ᱠᱟᱱᱟ, ᱚᱠᱟ ᱞᱮᱠᱟ ᱠᱚ ᱮᱱᱮᱡ ᱠᱟᱱᱟ? ᱧᱮᱞ ᱫᱚ ᱱᱟᱦᱟᱜ ᱧᱮᱞ ᱦᱩᱭᱩᱜᱼᱟ, ᱜᱟᱯᱟ ᱢᱮᱭᱟᱝ ᱜᱮ ᱱᱟᱦᱟᱜ ᱛᱷᱟᱨᱰ ᱦᱤᱞᱳᱜ᱾ ᱚ, ᱢᱟᱲᱟᱝ ᱠᱷᱚᱱ ᱧᱮᱞ ᱠᱟᱛᱮ ᱪᱮᱫᱟᱜ ᱮᱢ ᱱᱟᱨᱵᱷᱟᱥᱚᱜᱼᱟ? ᱥᱮᱱᱚᱜ ᱟᱢ, ᱜᱟᱰ ᱜᱩᱰ ᱮᱱᱮᱡ ᱟᱢ ᱟᱨ ᱟᱢ ᱫᱟᱲᱮ ᱠᱟᱛᱮᱢ ᱦᱤᱡᱩᱜᱼᱟ᱾ ᱦᱳᱭ᱾ ᱛᱚ ᱱᱚᱣᱟ ᱜᱮᱛᱚ ᱢᱚᱱᱮ ᱨᱮ ᱦᱮᱱᱟᱜᱼᱟ᱾ ᱦᱳᱭ, ᱦᱳᱭ᱾ ᱟᱵᱚᱱ ᱵᱟᱵᱚᱱ ᱥᱮᱱᱚᱜᱼᱟ ᱤᱭᱟᱹ ᱧᱮᱞ᱾ ᱦᱳᱭ᱾ ᱢᱮᱪ ᱧᱮᱞ, ᱟᱵᱚ ᱫᱚ ᱥᱤᱫᱷᱟᱹ ᱢᱮᱪ ᱟᱵᱚᱱ᱾ ᱦᱳᱭ, ᱦᱳᱭ᱾ ᱟᱨ ᱢᱮᱪ ᱧᱮᱞ ᱠᱟᱛᱮ ᱢᱚᱱ ᱵᱟᱵᱚ ᱦᱟᱨᱚᱥ ᱫᱟ ᱡᱮ ᱩᱱᱟᱹᱜ ᱵᱮᱥᱟ ᱠᱚ ᱮᱱᱮᱡ ᱠᱟᱱ ᱫᱚ, ᱟᱵᱚ ᱮᱱᱮᱡ ᱫᱟᱲᱮᱭᱟᱜᱼᱟ ᱪᱮ ᱵᱚᱱ ᱵᱟᱝᱟ, ᱚᱱᱟ ᱠᱚ ᱵᱟᱵᱚᱱ ᱪᱤᱱᱛᱟᱹᱭᱟ᱾ ᱦᱳᱭ, ᱵᱟᱵᱚ ᱪᱤᱱᱛᱟᱹᱭᱟ᱾ ᱛᱚ ᱟᱹᱰᱤ ᱠᱚᱰᱟ ᱜᱮ ᱮᱱᱠᱷᱟᱱ ᱫᱚ ᱟᱵᱚᱨᱮᱱ ᱠᱷᱮᱨᱣᱟᱲ ᱜᱚᱢᱠᱮ ᱠᱚᱠᱚ ᱪᱤᱱᱛᱟᱹ ᱟᱠᱟᱫ ᱛᱟᱵᱚᱱ᱾ ᱛᱚ ᱫᱮᱠᱷᱤᱵᱟ, ᱤᱧ ᱦᱚᱸ ᱤᱧ ᱥᱮᱱᱚᱜ ᱠᱟᱱᱟ ᱟᱨ ᱪᱮᱫ ᱞᱮᱠᱟ ᱠᱚ ᱮᱱᱮᱡ ᱠᱟᱱᱟ ᱟᱯᱮ ᱦᱚᱸ ᱤᱧ ᱵᱟᱲᱟᱭ ᱦᱚᱪᱚ ᱯᱮᱭᱟ, ᱧᱮᱞ ᱦᱚᱪᱚ ᱯᱮᱭᱟᱹᱧ ᱛᱟᱵᱚᱱ᱾ ᱟᱹᱰᱤ ᱨᱮᱱᱰᱚᱢ ᱱᱟᱦᱟᱜ ᱠᱚ ᱞᱟᱹᱭᱚᱜ ᱠᱟᱱᱟ ᱪᱮᱫ ᱞᱮᱠᱟ ᱠᱚ ᱮᱱᱮᱡ ᱠᱟᱱᱟ᱾ ᱛᱚ ᱟᱯᱮ ᱠᱚ ᱛᱟᱵᱚᱱ ᱛᱟᱺᱜᱤ ᱨᱮ ᱛᱟᱦᱮᱱ ᱯᱮ᱾ ᱟᱨ ᱡᱟᱦᱟᱸᱭ ᱜᱮ ᱱᱚᱣᱟ ᱪᱮᱱᱮᱞ ᱛᱟᱵᱚᱱ ᱱᱟᱣᱟ ᱜᱮᱯᱮ ᱦᱮᱡ ᱠᱟᱱ ᱠᱷᱟᱱ ᱱᱤᱦᱟᱹᱛᱤ ᱱᱚᱣᱟ ᱪᱮᱱᱮᱞ ᱦᱚᱸᱯᱮ ᱥᱟᱵᱥᱠᱨᱟᱭᱤᱵ ᱠᱟᱜᱼᱟ ᱯᱮ᱾ ᱟᱨ ᱪᱮᱫ ᱞᱮᱠᱟ ᱠᱚ ᱮᱱᱮᱡ ᱠᱟᱱᱟ ᱟᱠᱚᱣᱟᱜ ᱠᱟᱛᱷᱟ ᱚᱱᱩᱥᱟᱨ ᱨᱮ ᱧᱮᱞ ᱠᱚᱣᱟ ᱵᱚᱱ, ᱵᱟᱠᱷᱟᱱ ᱫᱷᱤᱱᱟᱹᱝ ᱱᱤᱦᱟᱹᱛᱤ ᱠᱚᱢᱮᱱᱴ ᱢᱟᱫᱽᱫᱷᱚᱢ ᱛᱮ ᱟᱯᱮ ᱛᱟᱵᱚᱱ ᱵᱟᱲᱟᱭ ᱦᱚᱪᱚ ᱠᱚᱯᱮ ᱟᱨ ᱪᱮᱫ ᱞᱮᱠᱟ ᱠᱚ ᱮᱱᱮᱡ ᱠᱟᱱᱟ ᱢᱮᱱᱛᱮ, ᱦᱮᱸ ᱥᱮ? ᱪᱤᱠᱩ ᱱᱚᱛᱮ ᱠᱚ ᱦᱮᱡ ᱧᱚᱜᱚᱜ ᱛᱚ ᱪᱤᱠᱩ ᱟᱨ ᱱᱚᱛᱮ ᱨᱮ ᱦᱚᱨᱤ ᱛᱟᱞᱮ ᱦᱮᱱᱟᱭᱟ, ᱱᱩᱭ ᱫᱚ ᱱᱟᱦᱟᱜ ᱠᱤᱯᱚᱨ ᱛᱟᱞᱮ, ᱡᱟᱦᱟᱸ ᱠᱤ ᱠᱤᱯᱚᱨ ᱠᱟᱱᱟᱭ᱾ ᱟᱨ ᱱᱩᱭ ᱫᱚ ᱠᱤᱯᱚᱨ ᱠᱟᱱᱟᱭ ᱟᱨ ᱜᱟᱞᱢᱟᱨᱟᱣ ᱧᱚᱜᱚᱜ ᱠᱟᱱᱟ ᱠᱤᱱ ᱪᱮᱫ ᱞᱮᱠᱟ ᱵᱚᱞ ᱵᱚᱱ ᱮᱱᱮᱡᱼᱟ᱾ ᱥᱴᱨᱟᱭᱠᱟᱨ ᱛᱟᱞᱮ, ᱛᱟᱞᱟ ᱨᱤᱱᱤᱡ᱾ ᱟᱨ ᱪᱮᱫ ᱞᱮᱠᱟ ᱵᱤᱱ ᱜᱟᱞᱢᱟᱨᱟᱜ ᱠᱟᱱᱟ, ᱠᱟᱹᱴᱤᱡ ᱞᱟᱹᱭ ᱧᱚᱜ ᱵᱤᱱ ᱠᱟᱹᱴᱤᱡ᱾ ᱱᱩᱭ ᱜᱮ ᱞᱟᱹᱭᱟ ᱟᱨ ᱟᱹᱞᱤᱧ ᱢᱟᱞᱤᱧ ᱪᱮᱫ ᱠᱚ ᱚᱱᱠᱟ ᱵᱤᱱ ᱟᱞᱳᱪᱚᱱᱟ ᱟᱠᱟᱫ, ᱠᱟᱹᱴᱤᱡ ᱞᱟᱹᱭ ᱧᱚᱜ ᱵᱤᱱ᱾ ᱟᱨ ᱟᱵᱚᱣᱟᱜ ᱢᱟ ᱱᱟᱦᱟᱜ ᱢᱮᱪ ᱛᱟᱵᱚᱱ ᱢᱮᱱᱟᱜᱼᱟ ᱱᱟᱦᱟᱜ ᱜᱟᱯᱟ ᱵᱟᱝ ᱢᱮᱭᱟᱝ ᱱᱟᱦᱟᱜ᱾ ᱦᱮᱸ᱾ ᱛᱚ ᱤᱧ ᱠᱮᱯᱴᱮᱱ ᱦᱤᱥᱟᱹᱵ ᱛᱮ ᱢᱤᱱᱟᱹᱧᱟ, ᱛᱚ ᱤᱧᱟᱹᱜ ᱵᱚᱦᱚᱜ ᱛᱤᱧ ᱵᱟᱭ ᱠᱟᱹᱢᱤ ᱠᱟᱱᱟ, ᱚᱠᱚᱭ ᱯᱞᱮᱭᱟᱨ ᱪᱮᱫ ᱞᱮᱠᱟ ᱚᱠᱟ ᱨᱤᱧ ᱮᱱᱮᱡᱼᱟ, ᱚᱱᱟ ᱠᱟᱹᱡ ᱫᱚᱱᱫᱚ ᱨᱤᱧ ᱯᱟᱲᱟᱣ ᱧᱚᱜ ᱟᱠᱟᱱᱟ᱾ ᱟᱨ ᱥᱤᱨᱤᱥᱯᱟᱲ ᱞᱮᱠᱟᱱ ᱢᱤᱱᱤ ᱥᱴᱮᱰᱤᱭᱟᱢ ᱨᱮ᱾ ᱥᱤᱨᱤᱥᱯᱟᱲ ᱞᱮᱠᱟᱱ ᱢᱤᱱᱤ ᱥᱴᱮᱰᱤᱭᱟᱢ ᱡᱟᱦᱟᱸ ᱞᱮᱠᱟᱱ ᱥᱴᱮᱰᱤᱭᱟᱢ ᱠᱟᱱᱟ᱾ ᱚᱸᱰᱮ ᱢᱟ ᱢᱟᱱᱮ ᱢᱟᱲᱟᱝ ᱠᱷᱚᱱ ᱠᱩᱠᱢᱩᱧ ᱧᱮᱞ ᱟᱠᱟᱫ ᱡᱮ ᱵᱟᱝᱟ ᱱᱚᱸᱰᱮ ᱠᱷᱚᱱ ᱡᱟᱦᱟᱸ ᱞᱮᱠᱟ ᱨᱮᱜᱮ ᱯᱨᱟᱭᱤᱡᱽ ᱤᱧ ᱤᱫᱤᱭᱟ ᱢᱮᱱᱛᱮ᱾ ᱦᱮᱸ᱾ ᱟᱨ ᱱᱤᱭᱟᱹ ᱫᱷᱟᱣ ᱪᱮᱫ ᱪᱤᱠᱟᱹᱜ ᱠᱟᱱᱟ, ᱚᱠᱟ ᱯᱚᱡᱤᱥᱚᱱ ᱨᱮ ᱚᱠᱚᱭ ᱯᱞᱮᱭᱟᱨ ᱤᱧ ᱮᱱᱮᱡᱮᱭᱟ, ᱛᱚ ᱚᱱᱟ ᱚᱱᱩᱥᱟᱨ ᱜᱤᱧ ᱯᱨᱮᱠᱴᱤᱥ ᱦᱚᱪᱚᱭᱮᱫ ᱠᱚᱜᱮᱭᱟ ᱡᱮ᱾ ᱛᱚ ᱱᱩᱭ ᱠᱟᱹᱡ ᱱᱤᱛᱚᱜ ᱧᱟᱢ ᱧᱚᱜ ᱠᱮᱫᱮᱭᱟ, ᱟᱫᱚᱧ ᱢᱮᱛᱟᱭ ᱠᱟᱱᱟ ᱚᱠᱟ ᱴᱤᱢ ᱠᱚᱨᱮ ᱯᱟᱪᱷᱮᱢ ᱮᱱᱮᱡ ᱠᱟᱱᱟ ᱪᱮ, ᱫᱤᱞᱩ ᱤᱫᱤ ᱥᱟᱱᱟᱭᱮ ᱠᱟᱱᱟ ᱩᱱᱤ ᱵᱷᱮᱴᱮᱨᱟᱱᱥ ᱠᱷᱮᱞᱟᱲᱤ ᱟᱛᱮ᱾ ᱚ ᱦᱚᱸ᱾ ᱮᱱᱠᱷᱟᱱ ᱫᱚᱧ ᱢᱮᱱᱟ ᱚᱸᱰᱮ ᱠᱷᱚᱱ ᱪᱮᱫ ᱞᱮᱠᱟ ᱨᱮ ᱱᱩᱭᱤᱧ ᱠᱮᱯᱪᱟᱨᱮᱭᱟ ᱢᱮᱱᱛᱮ᱾ ᱛᱟᱦᱚᱞᱮ ᱫᱤᱞᱩ ᱫᱚ ᱟᱯᱤᱡ ᱠᱟᱱ ᱜᱮᱭᱟᱭ? ᱟᱨ ᱫᱤᱞᱩ ᱦᱚᱸ ᱟᱞᱮᱡ ᱠᱟᱱ ᱜᱮᱭᱟᱭ, ᱩᱱᱤ ᱢᱤᱫᱴᱤᱡ ᱴᱤᱢᱮ ᱠᱚᱨᱟᱣ ᱟᱠᱟᱫ ᱜᱮᱭᱟ᱾ ᱟᱪᱪᱷᱟ, ᱟᱪᱪᱷᱟ, ᱟᱪᱪᱷᱟ᱾ ᱛᱚ ᱱᱩᱭ ᱱᱟᱦᱟᱜ ᱛᱟᱵᱚᱱ ᱤᱫᱤ ᱥᱟᱱᱟᱭᱮ ᱠᱟᱱᱟ ᱥᱮ, ᱦᱮᱸ, ᱦᱮᱸ᱾ ᱮᱱᱠᱷᱟᱱ ᱫᱚᱧ ᱢᱮᱱᱟ ᱪᱮᱫ ᱞᱮᱠᱟ ᱨᱮ ᱱᱩᱭ ᱟᱡ ᱴᱷᱮᱡ ᱠᱷᱚᱱᱤᱧ ᱠᱮᱯᱪᱟᱨᱮᱭᱟ᱾ ᱟᱪᱪᱷᱟ, ᱟᱪᱪᱷᱟ᱾ ᱟᱫᱚ ᱚᱱᱟᱜᱤᱧ ᱠᱟᱛᱷᱟ ᱧᱚᱜᱮ ᱠᱟᱱᱟ, ᱪᱮᱫ ᱛᱤᱱᱟᱹᱜ ᱚᱱᱛᱮ ᱠᱷᱚᱡ ᱮᱢ ᱮᱱᱮᱡᱼᱟ ᱪᱮ ᱱᱚᱛᱮ ᱠᱷᱚᱡ ᱮᱢ ᱮᱱᱮᱡᱼᱟ, ᱟᱨ ᱟᱡ ᱢᱟᱭ ᱢᱮᱱᱮᱫ ᱜᱮᱭᱟ, ᱛᱚᱵᱮ ᱟᱯᱮ ᱥᱮᱫ ᱠᱷᱚᱡ ᱜᱤᱧ ᱮᱱᱮᱡᱼᱟ᱾ ᱟᱪᱪᱷᱟ, ᱟᱞᱮ ᱥᱮᱫ ᱠᱷᱚᱡ ᱜᱮ ᱱᱟᱦᱟᱜ ᱮᱱᱮᱡᱼᱟ᱾ ᱟᱪᱪᱷᱟ, ᱟᱪᱪᱷᱟ᱾ ᱟᱫᱚ ᱧᱮᱞᱟᱵᱚᱱ ᱪᱮᱫ ᱪᱤᱠᱟᱹᱜ ᱠᱟᱱᱟ ᱠᱷᱮᱲᱚ᱾ ᱤᱧ ᱦᱚᱸ ᱯᱤᱞᱟ ᱠᱚᱫᱚ ᱟᱹᱰᱤ ᱡᱳᱨ ᱜᱮ ᱱᱟᱦᱟᱜ ᱤᱧ ᱡᱳᱨᱡᱟᱨᱮᱫ ᱠᱚᱜᱮᱭᱟ᱾ ᱡᱳᱨᱡᱟᱨᱮᱫ᱾ ᱦᱳᱭ, ᱢᱟᱲᱟᱝ ᱠᱷᱚᱡ ᱜᱮ ᱠᱩᱠᱢᱩᱧ ᱧᱮᱞ ᱟᱠᱟᱫ, ᱢᱟᱱᱮ ᱱᱤᱦᱟᱹᱛ ᱱᱤᱭᱟᱹ ᱫᱷᱟᱣ ᱫᱚᱧ ᱥᱟᱠᱥᱮᱥᱯᱷᱩᱞᱚᱜ ᱜᱮᱭᱟ᱾ ᱦᱮᱸ᱾ ᱟᱨ ᱴᱤᱢ ᱢᱮᱱᱮᱡᱟᱨ ᱴᱷᱮᱱᱤᱧ ᱩᱴᱷᱟᱹᱣ ᱧᱚᱜᱼᱟ ᱠᱟᱹᱴᱤᱡ᱾ ᱴᱤᱢ ᱢᱮᱱᱮᱡᱟᱨ ᱛᱟᱞᱮ ᱱᱚᱰᱮ ᱨᱮ ᱦᱮᱱᱟᱜᱼᱟ, ᱠᱳᱴ ᱦᱚᱨᱚᱜ ᱠᱟᱛᱮᱫ᱾ ᱟᱨ ᱪᱮᱫ ᱞᱮᱠᱟ ᱛᱟᱵᱚ ᱜᱟᱯᱟ ᱵᱟᱝ ᱢᱮᱭᱟᱝ ᱢᱮᱱᱟᱜᱼᱟ ᱢᱮᱪ ᱛᱟᱵᱚ, ᱟᱨ ᱪᱮᱫ ᱞᱮᱠᱟᱢ ᱵᱩᱡᱷᱟᱹᱣᱮᱫᱼᱟ? ᱱᱟᱯᱟᱭ ᱜᱤᱧ ᱵᱩᱡᱷᱟᱹᱣ ᱵᱩᱡᱷᱟᱹᱣ ᱢᱟ᱾ ᱦᱮᱸ᱾ ᱟᱫᱚ ᱯᱤᱞᱟ ᱦᱩᱱᱟᱹᱝ ᱧᱮᱧᱮᱞ ᱠᱚᱠᱚ ᱪᱟᱞᱟᱣ ᱧᱚᱜ ᱠᱷᱟᱱ ᱪᱮᱫᱚᱜ ᱟᱠᱚ ᱮᱱᱮᱡ ᱠᱚ ᱠᱟᱹᱴᱤᱡ, ᱤᱱᱟᱹᱜᱮ ᱚᱠᱟ ᱯᱚᱡᱤᱥᱚᱱ ᱱᱩᱠᱩ ᱱᱚᱝᱠᱟᱱ ᱴᱤᱢ ᱠᱚ ᱮᱱᱮᱡ ᱠᱟᱱᱟ᱾ ᱚ, ᱛᱟᱨ ᱢᱟᱱᱮ ᱟᱵᱚᱨᱮᱱ ᱯᱤᱞᱟ ᱵᱟᱠᱚ ᱫᱟᱲᱮᱭᱟᱜ ᱨᱮᱦᱚᱸ ᱜᱮ ᱧᱮᱧᱮᱞ ᱨᱮᱦᱚᱸ ᱠᱚ ᱥᱮᱱᱚᱜ ᱢᱟ, ᱚᱠᱟ ᱞᱮᱠᱟ ᱠᱚ ᱮᱱᱮᱡ ᱠᱟᱱᱟ, ᱚᱠᱟ ᱞᱮᱠᱟ ᱮᱱᱮᱡ ᱠᱟᱛᱮᱫ ᱦᱚᱲ ᱠᱚ ᱫᱟᱲᱮᱭᱟᱜ ᱠᱟᱱᱟ᱾ ᱛᱚ ᱱᱤᱭᱟᱹ ᱯᱚᱡᱤᱥᱚᱱ ᱠᱚᱠᱚ ᱧᱮᱞ ᱟᱹᱜᱩᱭ ᱢᱟ ᱟᱨ ᱥᱮᱱᱚᱜ ᱢᱟᱠᱚ᱾ ᱛᱚ ᱱᱤᱭᱟᱹ ᱥᱚᱱᱫᱮᱥ ᱜᱮ ᱟᱢ ᱫᱚᱢ ᱮᱢᱟ ᱠᱚ ᱠᱟᱱᱟ ᱠᱚᱲᱟ ᱠᱚ ᱛᱟᱵᱚᱱ᱾ ᱟᱨ ᱟᱵᱚᱨᱮᱱ ᱠᱚᱲᱟ ᱢᱟ ᱱᱟᱦᱟᱜ ᱱᱤᱦᱟᱹᱛ ᱜᱮᱠᱚ ᱥᱮᱱᱚᱜ ᱜᱮᱭᱟ᱾ ᱟᱨ ᱵᱮᱥ ᱠᱚ ᱮᱱᱮᱡᱼᱟ ᱢᱮᱱᱛᱮ ᱪᱮᱫ ᱚᱱᱠᱟ ᱟᱥᱟᱢ ᱫᱚᱦᱚ ᱟᱠᱟᱫᱼᱟ? ᱵᱮᱥ ᱠᱚ ᱮᱱᱮᱡᱼᱟ ᱢᱮᱱᱛᱮ ᱟᱥᱟᱧ ᱫᱚᱦᱚ ᱟᱠᱟᱫᱼᱟ᱾ ᱱᱚᱜᱼᱚᱭ ᱵᱟᱹᱭ ᱵᱟᱹᱭ ᱛᱮ ᱩᱱᱱᱚᱛᱤ ᱞᱮᱠᱟ ᱵᱩᱡᱷᱟᱹᱜ ᱠᱟᱱᱟ᱾ ᱫᱟᱲᱮ ᱟᱹᱜᱩ ᱠᱟᱱᱟ ᱠᱚ ᱟᱥᱛᱮ ᱟᱥᱛᱮ ᱛᱮ᱾ ᱚ ᱦᱚᱸ, ᱩᱱᱱᱚᱛᱤ ᱟᱠᱟᱱᱟ ᱠᱤᱪᱷᱩᱴᱟ᱾ ᱠᱤᱪᱷᱩ ᱩᱱᱱᱚᱛᱤ ᱟᱠᱟᱱ ᱞᱮᱠᱟ ᱵᱩᱡᱷᱟᱹᱜ ᱠᱟᱱᱟ ᱟᱨ ᱵᱟᱝ ᱧᱮᱞᱚᱜ ᱠᱟᱱᱟ ᱯᱞᱮᱭᱟᱨ ᱠᱚᱦᱚᱸ ᱱᱟᱯᱟᱭ ᱫᱷᱟᱨᱟ ᱜᱮ᱾ ᱚ, ᱟᱹᱰᱤ ᱱᱟᱯᱟᱭ ᱥᱚᱱᱫᱮᱥ ᱮᱢ ᱠᱮᱜᱼᱟ ᱠᱚᱲᱟ ᱠᱚ ᱞᱟᱹᱜᱤᱫ ᱛᱮ, ᱟᱨ ᱠᱚᱲᱟ ᱠᱚᱦᱚᱸ ᱩᱱᱱᱚᱛᱤᱜ ᱢᱟᱠᱚ, ᱟᱨ ᱠᱤᱪᱷᱤ ᱮᱱᱮᱡ ᱧᱮᱞ ᱠᱟᱛᱮ ᱠᱚ ᱯᱚᱨᱤᱵᱚᱨᱛᱚᱱᱚᱜ ᱢᱟ, ᱟᱨ ᱠᱤᱪᱷᱤ ᱠᱤᱪᱷᱤ ᱡᱟᱭᱜᱟ ᱠᱷᱚᱱ ᱦᱚᱸ ᱱᱤᱛᱚᱜ ᱪᱟᱢᱯᱤᱭᱟᱱ ᱠᱟᱛᱮ ᱠᱚ ᱦᱤᱡᱩᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱠᱤᱯᱚᱨ ᱛᱟᱵᱚᱱ ᱟᱨ ᱟᱹᱰᱤ ᱥᱟᱭᱞᱮᱱᱴ ᱠᱟᱛᱮ ᱦᱮᱱᱟᱭᱟ᱾ ᱟᱨ ᱠᱤᱯᱚᱨ, ᱟᱨ ᱪᱮᱫ ᱟᱹᱵᱤᱱ ᱵᱤᱱ ᱢᱮᱱᱟ, ᱡᱩᱫᱤ ᱠᱚᱲᱟ ᱠᱚᱠᱚ ᱮᱱᱮᱡ ᱠᱟᱱᱟ, ᱮᱱᱮᱡ ᱵᱟᱝ ᱠᱚ ᱫᱟᱲᱮᱭᱟᱜ ᱠᱟᱱᱟ, ᱟᱹᱵᱤᱱ ᱪᱮᱫ ᱩᱱᱠᱩ ᱠᱚᱲᱟ ᱠᱚ ᱞᱟᱹᱜᱤᱫ ᱟᱹᱵᱤᱱ ᱥᱚᱱᱫᱮᱥ ᱵᱤᱱ ᱮᱢᱟ ᱠᱚᱣᱟ? ᱵᱩᱡᱷᱟᱹᱣ ᱠᱚᱣᱟᱞᱤᱧ ᱟᱨ ᱵᱩᱡᱷᱟᱹᱣ ᱠᱚᱣᱟᱵᱤᱱ ᱵᱮᱥ ᱮᱱᱮᱡ ᱞᱟᱹᱜᱤᱫ᱾ ᱦᱳᱭ᱾ ᱟᱨ ᱟᱢ ᱡᱚᱫᱤᱭᱳ ᱵᱟᱨ ᱵᱟᱨ ᱠᱚ ᱛᱷᱤᱭᱟᱹᱭᱟ, ᱮᱱᱠᱷᱟᱱ ᱟᱢ ᱪᱮᱫ ᱞᱮᱠᱟᱛᱮ ᱟᱴᱟᱠ ᱠᱟᱛᱮ ᱵᱚᱞ ᱮᱢ ᱨᱩᱣᱟᱹᱲᱟ, ᱚᱱᱟ ᱪᱤᱱᱛᱟᱹ ᱟᱠᱟᱫ ᱟᱢ? ᱰᱟᱭᱤᱵᱷ ᱠᱚᱧ ᱢᱟᱱᱮ ᱵᱚᱞ ᱠᱚ᱾ ᱵᱚᱞ ᱠᱚᱢ ᱰᱟᱭᱤᱵᱷ ᱩᱛᱟᱹᱨᱟ? ᱩᱱᱠᱩ ᱠᱚ ᱫᱚ ᱛᱩᱯᱩᱡ ᱯᱟᱹᱥᱤᱨ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱟᱨ ᱱᱤᱝᱠᱟᱹ ᱠᱚᱢ ᱡᱳᱨ ᱛᱷᱤᱭᱟᱹ ᱛᱮᱫᱚ ᱱᱟᱦᱟᱜ ᱡᱟᱦᱟᱸᱭ ᱜᱮ ᱚᱯᱳᱡᱤᱴ ᱴᱤᱢ ᱢᱮᱱᱟᱭᱟ, ᱟᱞᱮ ᱥᱟᱞᱟᱜ ᱯᱟᱲᱟᱣ ᱠᱟᱱᱟ ᱯᱮ, ᱛᱚ ᱠᱚᱢ ᱡᱳᱨ ᱫᱚ ᱟᱞᱚᱯᱮ ᱛᱷᱤᱭᱟᱹᱭᱟ ᱛᱟᱵᱚᱱ᱾ ᱟᱨ ᱱᱩᱭ ᱡᱟᱦᱟᱸ ᱞᱮᱠᱟᱭ ᱢᱮᱱᱮᱫᱼᱟ ᱡᱮ ᱤᱧ ᱵᱚᱞ ᱡᱚᱛᱚᱣᱟᱜ ᱤᱧ ᱮᱥᱮᱫ ᱨᱩᱣᱟᱹᱲᱟ, ᱡᱚᱛᱚᱧ ᱫᱟᱨᱟᱢ ᱨᱩᱣᱟᱹᱲᱟ, ᱟᱨ ᱢᱤᱫᱴᱟᱝ ᱦᱚᱸ ᱵᱟᱹᱧ ᱜᱳᱞ ᱦᱚᱪᱚᱭᱟ᱾ ᱟᱯᱮ ᱦᱚᱸ ᱛᱟᱵᱚᱱ ᱱᱤᱦᱟᱹᱛ ᱚᱱᱩᱥᱟᱨ ᱛᱮ ᱛᱷᱤᱭᱟᱹ ᱯᱮ᱾ ᱟᱯᱮ ᱦᱚᱸ ᱚᱱᱟ ᱚᱱᱩᱥᱟᱨ ᱛᱷᱤᱭᱟᱹ ᱯᱮ, ᱵᱟᱠᱷᱟᱱ ᱫᱚ ᱵᱟᱯᱮ ᱫᱟᱲᱮᱭᱟᱜ ᱠᱚᱣᱟ ᱱᱩᱠᱩ ᱫᱚ᱾ ᱛᱟᱦᱞᱮ ᱟᱹᱰᱤ ᱠᱚᱰᱟ ᱨᱮᱱᱰᱚᱢ ᱪᱟᱵᱟ ᱟᱠᱟᱱᱟ ᱠᱚ ᱱᱤᱛᱚᱜ ᱫᱚ ᱱᱟᱦᱟᱜ᱾ ᱩᱵ ᱧᱮᱞ ᱛᱮ ᱵᱩᱡᱷᱟᱹᱣ ᱠᱚᱜ ᱯᱮ ᱟᱯᱮ᱾ ᱩᱵ ᱧᱮᱞᱛᱮ ᱡᱟᱦᱟᱸ ᱜᱮ ᱦᱮᱭᱟᱨ ᱥᱴᱟᱭᱤᱞ ᱫᱚᱦᱚ ᱠᱟᱜᱼᱟ, ᱩᱵ ᱧᱮᱞ ᱟᱫᱷᱟ ᱯᱟᱺᱰᱩᱣᱟᱹ ᱠᱟᱱᱟ, ᱟᱫᱷᱟ ᱦᱮᱸᱫᱮ ᱟᱠᱟᱱᱟ᱾ ᱛᱚ ᱱᱚᱣᱟ ᱩᱵ ᱧᱮᱞᱛᱮ ᱵᱩᱡᱷᱟᱹᱣ ᱫᱟ ᱱᱚᱣᱟ ᱠᱣᱟᱞᱤᱴᱤ ᱛᱤᱱᱟᱹᱜ ᱠᱟᱱᱟ ᱱᱩᱭ ᱜᱳᱞᱠᱤᱯᱟᱨᱟᱜ ᱛᱟᱞᱮ᱾ ᱛᱚ ᱟᱹᱰᱤ ᱵᱮᱥ᱾ ᱟᱨ ᱢᱟᱢᱚ ᱱᱟᱦᱟᱜ ᱡᱟᱦᱟᱸ ᱠᱤ ᱴᱨᱟᱠᱴᱚᱨ ᱞᱟᱜᱟ ᱧᱚᱜ ᱟᱠᱟᱫᱼᱟᱭ, ᱟᱹᱰᱤ ᱠᱚᱰᱟ ᱱᱮᱛᱟᱨ ᱜᱮ ᱠᱤᱨᱤᱧ ᱟᱠᱟᱫᱼᱟᱭ᱾ ᱟᱨ ᱴᱨᱟᱠᱴᱚᱨ ᱞᱟᱜᱟ ᱦᱚᱸ ᱪᱮᱫ ᱩᱛᱟᱹᱨ ᱮᱱᱟ ᱛᱟᱞᱮ, ᱟᱹᱰᱤ ᱨᱟᱫᱟᱲ ᱞᱟᱜᱟ ᱠᱮᱫᱼᱟ ᱯᱤᱪᱷᱩ ᱚᱰᱚᱠ ᱠᱟᱛᱮᱫ᱾ ᱟᱨ ᱪᱮᱫ ᱛᱮᱦᱮᱧ ᱨᱮᱜᱮ ᱯᱩᱨᱟᱹ ᱯᱷᱨᱮᱥ ᱩᱛᱟᱹᱨᱚᱜᱼᱟ ᱵᱚᱱ? ᱛᱮᱦᱮᱧ ᱨᱮᱜᱮ ᱯᱷᱨᱮᱥ ᱩᱛᱟᱹᱨᱚᱜᱼᱟ ᱵᱚᱱ᱾ ᱟᱨ ᱧᱮᱞᱮᱫᱼᱟ ᱯᱮ ᱯᱩᱨᱟᱹ ᱯᱷᱨᱮᱥᱚᱜᱼᱟ ᱞᱮ, ᱟᱨ ᱟᱹᱰᱤ ᱠᱚᱲᱟ ᱠᱚ ᱡᱩᱞᱩᱯ ᱠᱚ ᱡᱚᱛᱚ ᱥᱟᱵ ᱠᱟᱛᱮ ᱠᱚ ᱦᱮᱡ ᱟᱠᱟᱱᱟ᱾ ᱦᱤᱨᱳ ᱧᱚᱜ ᱠᱟᱛᱮᱫ ᱜᱮ ᱥᱮᱱᱚᱜ ᱦᱩᱭᱩᱜᱼᱟ, ᱮᱱᱮᱡ ᱫᱚ ᱫᱟᱲᱮᱭᱟᱜ ᱟᱢ ᱵᱟᱢ ᱫᱟᱲᱮᱭᱟᱜᱼᱟ, ᱛᱚ ᱦᱤᱨᱳ ᱨᱮᱦᱚᱸ ᱦᱤᱨᱳ ᱠᱚᱜ ᱢᱮ᱾ ᱟᱨ ᱱᱚᱰᱮ ᱛᱟᱞᱮ ᱦᱮᱡ ᱮᱱᱟ ᱟᱨ ᱢᱤᱫᱴᱟᱝ ᱨᱟᱭᱤᱴ ᱰᱤᱯᱷᱮᱱᱰ᱾ ᱟᱨ ᱱᱩᱭ ᱛᱟᱞᱮ ᱧᱮᱞᱮ ᱯᱮ ᱪᱮᱫ ᱮ ᱪᱤᱠᱟᱹᱭᱟ᱾ ᱟᱨ ᱟᱢ ᱵᱚᱞ ᱮᱱᱮᱡ ᱞᱟᱹᱜᱤᱫ ᱪᱮᱫ ᱮ ᱪᱤᱱᱛᱟᱹ ᱟᱠᱟᱫ ᱠᱟᱹᱴᱤᱡ ᱞᱟᱹᱭ ᱧᱚᱜ ᱢᱮ᱾ ᱡᱚᱛᱚ ᱠᱚᱲᱟ ᱠᱚ ᱞᱟᱹᱭ ᱠᱮᱜᱼᱟ, ᱟᱢ ᱠᱟᱹᱴᱤᱡ ᱢᱩᱪᱟᱹᱫ ᱨᱮ ᱱᱤᱛᱚᱜ ᱢᱮᱱᱟᱢᱟ ᱱᱟᱦᱟᱜ, ᱟᱢ ᱞᱟᱹᱭ ᱧᱚᱜ ᱢᱮ ᱪᱮᱫ ᱮᱢ ᱪᱤᱱᱛᱟᱹ ᱟᱠᱟᱫ᱾ ᱵᱚᱞ ᱮᱱᱮᱡ ᱵᱤᱥᱚᱭ ᱛᱮ ᱪᱮᱫ ᱤᱧ ᱞᱟᱹᱭᱟ ᱟᱨ? ᱡᱚᱛᱚ ᱦᱚᱲ ᱜᱮ ᱚᱠᱟ ᱞᱮᱠᱟ ᱠᱚ ᱟᱥᱟ ᱠᱟᱜᱼᱟ᱾ ᱦᱮᱸ? ᱡᱚᱛᱚ ᱦᱚᱲ ᱚᱠᱟ ᱞᱮᱠᱟ ᱠᱚ ᱟᱥᱟ ᱠᱟᱜᱼᱟ ᱱᱟᱦᱟᱜ, ᱡᱚᱛᱚ ᱦᱚᱲᱟᱜ ᱢᱟ ᱵᱟᱹᱧ ᱞᱟᱹᱭ ᱫᱟᱲᱮᱭᱟᱜᱼᱟ᱾ ᱦᱮᱸ᱾ ᱤᱧᱟᱹᱜ ᱛᱚᱨᱚᱯ ᱠᱷᱚᱱ ᱦᱟᱸᱜ ᱪᱮᱫ ᱟᱵᱚ ᱫᱚ ᱢᱮᱪ ᱛᱮᱵᱚᱱ ᱫᱟᱲᱮᱭᱟᱜᱼᱟ ᱪᱮ ᱯᱮᱱᱟᱞᱴᱤ ᱛᱮᱵᱚᱱ ᱫᱟᱲᱮᱭᱟᱜᱼᱟ, ᱱᱚᱣᱟ ᱪᱮᱫ ᱪᱤᱱᱛᱟᱹ ᱟᱠᱟᱜᱼᱟᱢ? ᱤᱧ ᱢᱟ ᱚᱵᱚᱥᱥᱚ ᱪᱮᱥᱴᱟ ᱢᱟᱧ ᱪᱮᱥᱴᱟᱭᱟ, ᱦᱮᱸ᱾ ᱢᱮᱪ ᱛᱮᱜᱮ ᱵᱚ ᱫᱟᱲᱮᱭᱟᱜᱼᱟ᱾ ᱦᱮᱸ᱾ ᱟᱨ ᱡᱩᱫᱤ ᱢᱮᱪ ᱛᱮ ᱵᱚ ᱫᱟᱲᱮᱭᱟᱜᱼᱟ, ᱯᱮᱱᱟᱞᱴᱤ ᱛᱮ ᱨᱮᱦᱚᱸ ᱵᱚ ᱫᱟᱲᱮᱭᱟᱜᱼᱟ ᱟᱫᱚ᱾ ᱯᱮᱱᱟᱞᱴᱤ ᱫᱚ ᱥᱩᱱᱤᱥᱪᱤᱛᱟ? ᱯᱮᱱᱟᱞᱴᱤ ᱫᱚ ᱥᱩᱱᱤᱥᱪᱤᱛᱟ᱾ ᱟᱢ ᱡᱩᱫᱤ 10ᱴᱤ ᱠᱚ ᱛᱷᱤᱭᱟᱹ ᱦᱚᱪᱚ ᱢᱮᱭᱟ, ᱛᱤᱱᱟᱹᱜ ᱮᱢ ᱜᱳᱞᱟ? 10ᱴᱤ ᱡᱟᱜ ᱜᱤᱧ ᱜᱳᱞᱟ᱾ ᱚᱱᱠᱟ ᱠᱚᱱᱯᱷᱤᱰᱮᱱᱴ ᱦᱮᱱᱟᱜᱼᱟ? ᱩᱱᱟᱹᱜ ᱠᱚᱱᱯᱷᱤᱰᱮᱱᱴ ᱢᱮᱱᱟᱜᱼᱟ ᱡᱮ ᱫᱚ 10ᱴᱤ ᱡᱟᱜ ᱜᱤᱧ ᱜᱳᱞ ᱫᱟᱲᱮᱭᱟᱜᱼᱟ᱾ ᱚᱱᱠᱟᱢ ᱜᱳᱞ ᱫᱟᱲᱮᱭᱟᱜᱼᱟ᱾ ᱛᱚ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱰᱮ ᱜᱤᱧ ᱫᱚᱦᱚᱭᱮᱫᱼᱟ, ᱱᱚᱣᱟ ᱵᱚᱞ ᱮᱱᱮᱡ ᱵᱤᱥᱚᱭ ᱪᱚᱨᱪᱟ ᱠᱟᱛᱷᱟ ᱠᱚᱫᱚ᱾ ᱟᱨᱦᱚᱸ ᱢᱮᱱᱟᱜᱼᱟ ᱱᱟᱦᱟᱜ ᱫᱩᱥᱨᱟᱹ ᱵᱞᱚᱜ ᱨᱮ ᱱᱟᱦᱟᱜ ᱟᱵᱚ ᱟᱹᱛᱩ ᱨᱮᱱᱟᱝ ᱠᱚ ᱟᱨ ᱟᱵᱚ ᱯᱚᱨᱤᱵᱟᱨ ᱨᱮᱭᱟᱜ ᱠᱚ, ᱚᱱᱟ ᱠᱚ ᱱᱟᱦᱟᱜ ᱟᱹᱜᱩ ᱠᱟᱛᱮ ᱤᱧ ᱦᱤᱡᱩᱜ ᱠᱟᱱᱟ᱾ ᱟᱨ ᱛᱮᱦᱮᱧᱟᱜ ᱱᱚᱣᱟ ᱵᱚᱞ ᱮᱱᱮᱡ ᱨᱮᱭᱟᱜ ᱪᱚᱨᱪᱟ ᱵᱞᱚᱜ ᱫᱚ ᱱᱟᱦᱟᱜ ᱛᱟᱵᱚᱱ ᱱᱚᱰᱮ ᱜᱤᱧ ᱫᱚᱦᱚᱭᱮᱫᱼᱟ, ᱟᱞᱚᱯᱮ ᱟᱹᱲᱤᱥᱚᱜᱼᱟ ᱛᱟᱵᱚᱱ᱾ ᱟᱨ ᱱᱚᱝᱠᱟ ᱜᱮ ᱠᱚᱱᱴᱤᱱᱤᱭᱩ ᱛᱟᱦᱮᱱ ᱯᱮ, ᱟᱨ ᱱᱚᱣᱟ ᱵᱞᱚᱜ ᱨᱮ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱨ ᱱᱟᱯᱟᱭ ᱱᱟᱯᱟᱭ ᱠᱚᱱᱴᱮᱱᱴ ᱟᱹᱜᱩ ᱠᱟᱛᱮ ᱜᱮ ᱦᱩᱱᱟᱹᱝ ᱤᱧ ᱦᱤᱡᱩᱜᱼᱟ ᱟᱯᱮ ᱠᱚ ᱥᱟᱢᱟᱝ ᱛᱮ᱾ ᱟᱨ ᱡᱟᱦᱟᱸᱭ ᱜᱮ ᱟᱨ ᱱᱚᱣᱟ ᱵᱷᱤᱰᱤᱭᱳ ᱨᱮ ᱱᱟᱣᱟ ᱜᱮᱵᱚᱱ ᱦᱮᱡ ᱠᱚᱜᱼᱟ, ᱱᱟᱣᱟ ᱜᱮᱵᱚᱱ ᱡᱚᱲᱟᱣ ᱠᱚᱜᱼᱟ, ᱛᱚ ᱮᱱᱠᱷᱟᱱ ᱱᱤᱦᱟᱹᱛᱤ ᱱᱚᱣᱟ ᱪᱮᱱᱮᱞ ᱵᱚᱱ ᱥᱟᱵᱥᱠᱨᱟᱭᱤᱵᱟ ᱟᱨ ᱞᱟᱭᱤᱠ ᱵᱟᱝ ᱨᱮᱦᱚᱸ ᱵᱚᱱ ᱱᱚᱣᱟ ᱵᱷᱤᱰᱤᱭᱳ, ᱛᱚ ᱱᱤᱦᱟᱹᱛᱤ ᱜᱟᱛᱮ ᱠᱚᱴᱷᱮᱱ ᱯᱮ ᱥᱮᱭᱟᱨᱟ ᱛᱟᱵᱚᱱ᱾ ᱥᱮᱭᱟᱨ ᱫᱚ ᱱᱤᱦᱟᱹᱛᱤ ᱫᱚᱨᱠᱟᱨᱚᱜ ᱠᱟᱱᱟ᱾ ᱟᱨ ᱦᱳᱭ, ᱟᱨ ᱛᱚᱵᱮ ᱤᱱᱟᱹᱜ ᱜᱮ ᱛᱮᱦᱮᱧᱟᱜ ᱵᱷᱤᱰᱤᱭᱳ ᱫᱚ ᱱᱚᱰᱮᱧ ᱫᱚᱦᱚᱭᱮᱫᱼᱟ ᱛᱟᱵᱚᱱ᱾ ᱟᱨ ᱡᱚᱛᱚ ᱠᱚᱜᱮ ᱡᱚᱦᱟᱨ᱾